ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱟᱨ ᱢᱤᱫᱴᱮᱡ ᱵᱷᱤᱰᱤᱭᱳ ᱡᱚᱛᱚ ᱦᱚᱲ ᱜᱮ ᱥᱟᱹᱜᱩᱱ ᱫᱟᱨᱟᱢ ᱯᱮ᱾ ᱟᱨ ᱛᱮᱦᱮᱧ ᱫᱚ ᱚᱞᱪᱤᱠᱤ ᱵᱤᱱᱤᱰ ᱮᱢᱚᱜ ᱨᱮᱱᱟᱜ ᱛᱮᱥᱟᱨ ᱫᱤᱱ, ᱢᱮᱱᱫᱚ ᱢᱟᱱᱮ ᱯᱮ ᱫᱤᱱ ᱨᱮᱱᱟᱜ ᱛᱮᱦᱮᱧ ᱫᱚ ᱯᱮ ᱫᱤᱱ ᱦᱩᱭᱩᱜ ᱠᱟᱱᱟ ᱚᱞᱪᱤᱠᱤ ᱮᱢ ᱨᱮᱱᱟᱜ᱾ ᱟᱨ ᱛᱮᱦᱮᱧ ᱚᱞᱪᱤᱠᱤ ᱮᱢ ᱞᱟᱹᱜᱤᱫ ᱛᱮᱦᱮᱧ ᱱᱤᱛᱚᱜ ᱩᱴᱷᱟᱹᱣ ᱦᱩᱭᱩᱜ ᱞᱟᱝᱟ᱾ ᱱᱤᱛᱚᱜ ᱱᱚᱝᱠᱟ ᱥᱟᱯᱲᱟᱣ ᱵᱟᱲᱟ ᱦᱩᱭ ᱠᱟᱱᱟ, ᱭᱟ ᱯᱮ ᱧᱮᱞ ᱫᱟᱲᱮᱭᱟᱹᱧ ᱠᱟᱱᱟ᱾ ᱟᱨ ᱰᱩᱞᱩᱝ ᱜᱟᱹᱰᱤ ᱛᱮᱜᱮ ᱟᱵᱚ ᱢᱟ, ᱟᱨ ᱰᱩᱞᱩᱝ ᱜᱟᱹᱰᱤ ᱛᱮᱜᱮ ᱱᱤᱛᱚᱜ ᱩᱴᱷᱟᱹᱣ ᱦᱩᱭᱩᱜ ᱠᱟᱱᱟ᱾ ᱱᱤᱛᱚᱜ ᱜᱮ ᱡᱚᱢ ᱵᱟᱲᱟ ᱠᱟᱛᱮᱫ ᱚᱲᱟᱜ ᱠᱷᱚᱱ ᱩᱰᱩᱠ ᱵᱟᱲᱟ ᱦᱩᱭ ᱠᱟᱱᱟ᱾ ᱟᱨ ᱱᱤᱛᱚᱜ ᱡᱟᱦᱟᱸ ᱮᱠᱡᱟᱢ ᱥᱮᱱᱴᱟᱨ ᱴᱚᱴᱷᱟ ᱦᱩᱭᱩᱜ ᱠᱟᱱᱟ, ᱱᱤᱛᱚᱜ ᱱᱟᱜ ᱞᱟᱦᱟᱜ ᱦᱩᱭᱩᱜ ᱠᱟᱱᱟ᱾ ᱟᱨ ᱚᱠᱛᱚ ᱢᱟ ᱱᱟᱥᱮ ᱯᱟᱨᱚᱢ ᱧᱚᱜ ᱠᱟᱱᱟ, ᱟᱨ ᱤᱧ ᱴᱷᱮᱱ ᱟᱨ 15 ᱢᱤᱱᱤᱴ ᱢᱮᱱᱟᱜᱼᱟ᱾ ᱤᱱᱟᱹ 15 ᱢᱤᱱᱤᱴ ᱵᱷᱤᱛᱨᱤ ᱨᱮ ᱥᱮᱴᱮᱨ ᱦᱩᱭᱩᱜᱼᱟ, ᱚᱠᱛᱚ ᱵᱷᱤᱛᱨᱤ ᱨᱮ ᱚᱱᱟ ᱮᱠᱡᱟᱢ ᱥᱮᱱᱴᱟᱨ ᱵᱷᱤᱛᱨᱤ ᱥᱮᱴᱮᱨ ᱦᱩᱭᱩᱜᱼᱟ᱾ ᱟᱨ ᱱᱤᱛᱚᱜ ᱤᱧ ᱢᱤᱱᱟᱹᱧᱟ, ᱟᱨ ᱚᱠᱚᱭ ᱦᱚᱸ ᱵᱟᱹᱪᱩᱜ ᱠᱚᱣᱟ, ᱟᱨ ᱤᱧ ᱮᱠᱞᱟ ᱜᱤᱭᱟᱹᱧ᱾ ᱱᱤᱛᱚᱜ ᱤᱧ ᱮᱠᱞᱟ ᱜᱤᱧ ᱩᱴᱷᱟᱹᱜᱼᱟ ᱮᱠᱡᱟᱢ ᱥᱮᱱᱴᱟᱨ᱾ ᱟᱨ ᱛᱮᱦᱮᱧᱟᱜ ᱠᱩᱠᱞᱤ ᱠᱚ ᱡᱟᱦᱟᱸ ᱠᱚ ᱛᱟᱦᱮᱸ ᱠᱚᱜᱼᱟ, ᱡᱚᱛᱚᱧ ᱞᱟᱹᱭ ᱥᱚᱫᱚᱨ ᱟᱯᱮᱭᱟ᱾ ᱟᱨ ᱵᱷᱤᱰᱤᱭᱳ ᱢᱩᱪᱟᱹᱫ ᱨᱮ ᱧᱮᱞ ᱛᱟᱵᱚ ᱯᱮ, ᱛᱚᱵᱮ ᱥᱮ ᱵᱟᱲᱟᱭ ᱫᱟᱲᱮᱭᱟᱜᱼᱟ ᱵᱚ ᱛᱮᱦᱮᱧᱟᱜ ᱚᱞᱪᱤᱠᱤ ᱵᱤᱱᱤᱰ ᱮᱢᱚᱜ ᱨᱮᱱᱟᱜ ᱡᱟᱦᱟᱸ ᱮᱠᱟᱰᱮᱢᱤ ᱠᱷᱚᱱ ᱪᱮᱫ ᱞᱮᱠᱟᱱᱟᱜ ᱠᱩᱠᱞᱤ ᱠᱚ ᱦᱮᱱ ᱛᱟᱭ, ᱡᱚᱛᱚ ᱟᱯᱮᱧ ᱥᱚᱫᱚᱨ ᱟᱯᱮᱭᱟ᱾ ᱟᱨ ᱢᱩᱪᱟᱹᱫ ᱦᱟᱹᱵᱤᱡ ᱧᱮᱞ ᱛᱟᱵᱚ᱾ ᱛᱟᱦᱚᱞᱮ ᱪᱚᱞᱚ ᱛᱟᱦᱚᱞᱮ ᱵᱟᱵᱚ ᱵᱤᱞᱚᱢ ᱠᱟᱛᱮ ᱢᱟᱲᱟᱝ ᱥᱮᱫ ᱵᱚ᱾ ᱟᱨ ᱱᱤᱛᱚᱜ ᱫᱚ ᱡᱟᱦᱟᱸ ᱮᱠᱡᱟᱢ ᱥᱮᱱᱴᱟᱨ ᱦᱩᱭ ᱠᱟᱱᱟ, ᱟᱨ ᱱᱤᱛᱚᱜ ᱵᱤᱱᱤᱰ ᱠᱚᱦᱚᱸ ᱮᱛᱚᱦᱚᱵ ᱦᱩᱭ ᱠᱟᱱᱟ, ᱮᱛᱚᱦᱚᱵ ᱟᱠᱟᱱᱟ᱾ ᱟᱨ ᱱᱟᱥᱮᱧ ᱵᱤᱞᱚᱢ ᱧᱚᱜ ᱮᱱᱟ᱾ ᱟᱨ ᱮᱛᱚᱦᱚᱵ ᱟᱠᱟᱱᱟ ᱵᱤᱱᱤᱰ ᱦᱚᱸ, ᱠᱷᱟᱛᱟ ᱠᱚᱥᱪᱮᱱ ᱠᱚ ᱮᱱᱥᱟᱨ ᱠᱚ ᱮᱢᱟᱜ ᱠᱚᱣᱟ ᱠᱚ, ᱠᱚᱥᱪᱮᱱ ᱠᱚ, ᱯᱮᱯᱟᱨ ᱠᱚ᱾ ᱟᱨ ᱪᱚᱞᱚ ᱛᱟᱦᱚᱞᱮ ᱟᱵᱚ ᱦᱚᱸ ᱵᱟᱵᱚ ᱰᱮᱨᱤ ᱠᱟᱛᱮ ᱟᱵᱚ ᱦᱚᱸ ᱵᱤᱱᱤᱰ ᱵᱚ ᱮᱢᱟ᱾ ᱛᱟᱦᱚᱞᱮ ᱪᱚᱞᱚ, ᱛᱤᱱᱟᱹᱜ ᱦᱚᱲ ᱧᱮᱞ ᱦᱮᱡ ᱠᱟᱱᱟ ᱠᱚ, ᱪᱚᱞᱚ ᱵᱚ ᱧᱮᱞ ᱠᱚᱣᱟ ᱛᱟᱦᱚᱞᱮ᱾ ᱟᱨ ᱵᱤᱱᱤᱰ ᱫᱚ ᱱᱟᱜ ᱮᱛᱚᱦᱚᱵ ᱟᱠᱟᱱᱟ᱾ ᱟᱨ ᱡᱚᱛᱚ ᱜᱤᱫᱽᱨᱟᱹ ᱠᱚ ᱦᱮᱡ ᱟᱠᱟᱱᱟ, ᱡᱚᱛᱚ ᱦᱚᱲ ᱠᱚ ᱫᱩᱲᱩᱵ ᱟᱠᱟᱱᱟ ᱠᱚ ᱱᱟᱜ᱾ ᱱᱚᱝᱠᱟ ᱯᱮ ᱧᱮᱞ ᱫᱟᱲᱮᱭᱟᱠᱚ ᱠᱟᱱᱟ᱾ ᱡᱚᱛᱚ ᱦᱚᱲ ᱠᱚ ᱫᱩᱲᱩᱵ ᱠᱟᱱᱟ᱾ ᱡᱚᱛᱚ ᱠᱚ ᱧᱟᱢ ᱠᱟᱜ ᱠᱚ ᱠᱚᱥᱪᱮᱱ ᱠᱚ ᱟᱨ ᱠᱚᱥᱪᱮᱱ ᱯᱮᱯᱟᱨ ᱠᱚ ᱡᱳᱨᱥᱳᱨ ᱮᱢ ᱠᱚ ᱪᱟᱹᱞᱩ ᱠᱟᱜᱼᱟ ᱠᱚ᱾ ᱡᱟᱦᱟᱸ ᱛᱤᱱᱟᱹᱜ ᱠᱚ ᱧᱮᱞ ᱫᱟᱲᱮᱭᱟᱜ ᱠᱟᱱᱟ ᱯᱮ, ᱩᱱᱠᱩ ᱛᱚ ᱠᱚ ᱪᱟᱹᱞᱩ ᱠᱟᱜ ᱜᱮ᱾ ᱟᱨ ᱱᱩᱠᱩ ᱵᱤᱞᱚᱢ ᱱᱟᱠᱚ, ᱦᱤᱡᱩᱜ ᱠᱟᱱᱟ ᱠᱚ᱾ ᱟᱨ ᱤᱧ ᱦᱚᱸᱧ ᱧᱟᱢ ᱠᱟᱜᱼᱟ ᱠᱚᱥᱪᱮᱱ ᱥᱟᱶᱛᱮ ᱠᱚᱥᱪᱮᱱ ᱯᱮᱯᱟᱨ᱾ ᱟᱨ ᱱᱚᱰᱮ ᱫᱚ ᱠᱚᱥᱪᱮᱱ ᱱᱚᱝᱠᱟᱱᱟᱜ ᱦᱮᱡ ᱟᱠᱟᱱᱟ ᱡᱮ ᱟᱵᱚᱣᱟᱜ ᱫᱷᱟᱨᱟ ᱠᱚ, ᱩᱲᱤᱭᱟ ᱛᱮᱠᱚ ᱞᱟᱹᱭᱟ ᱫᱷᱟᱨᱟ ᱠᱚ, ᱚᱱᱟ ᱠᱚ ᱦᱮᱡ ᱟᱠᱟᱱᱟ᱾ ᱟᱨ ᱱᱤᱛᱚᱜ ᱮᱠᱡᱟᱢ ᱮᱢ ᱦᱩᱭᱩᱜ ᱞᱟᱹᱜᱤᱫ ᱯᱳᱭᱞᱳ ᱥᱤᱴᱤᱝ ᱠᱟᱱᱟ᱾ ᱟᱨ ᱱᱟᱥᱮ ᱩᱫᱽᱜᱟᱹᱨ ᱧᱚᱜ ᱟᱠᱟᱱᱟ᱾ ᱟᱨ ᱱᱤᱛᱚᱜ ᱚᱞᱪᱤᱠᱤ ᱵᱤᱱᱤᱰ ᱮᱢ ᱦᱩᱭᱩᱜᱼᱟ᱾ ᱪᱚᱞᱚ, ᱛᱮᱦᱮᱧᱟᱜ ᱛᱮᱥᱟᱨ ᱫᱤᱱ ᱨᱮᱱᱟᱜ ᱵᱤᱱᱤᱰ ᱮᱢᱚᱜ ᱨᱮ᱾ ᱪᱮᱫ ᱞᱮᱠᱟᱱ ᱠᱚᱥᱪᱮᱱ ᱠᱚ ᱦᱩᱭᱩᱜᱼᱟ, ᱚᱱᱟ ᱠᱚ ᱮᱢ ᱦᱩᱭᱩᱜᱼᱟ᱾ ᱪᱚᱞᱚ ᱛᱟᱦᱚᱞᱮ ᱵᱟᱵᱚ ᱵᱤᱞᱚᱢ ᱠᱟᱛᱮ ᱵᱤᱱᱤᱰ ᱵᱚ ᱮᱢ ᱞᱮᱜᱮ᱾ ᱟᱨ ᱚᱠᱛᱚ ᱦᱚᱸ ᱪᱟᱵᱟ ᱟᱠᱟᱱᱟ ᱟᱨ ᱚᱞ ᱦᱚᱸ ᱦᱩᱭ ᱟᱠᱟᱱᱟ ᱟᱨ ᱠᱷᱟᱛᱟ ᱦᱚᱸ ᱠᱚ ᱩᱴᱷᱟᱹᱣ ᱠᱟᱜᱼᱟ᱾ ᱟᱨ ᱱᱚᱜᱼᱚᱭ ᱛᱚᱨᱟᱱ ᱡᱟᱦᱟᱸ ᱠᱚᱥᱪᱮᱱ ᱯᱟᱲᱟᱣᱮᱱ ᱛᱟᱦᱮᱸᱫ ᱫᱷᱟᱨᱟ ᱠᱚ ᱤᱫᱤ ᱠᱟᱛᱮ, ᱟᱨ ᱱᱚᱝᱠᱟ ᱚᱞ ᱵᱟᱲᱟ ᱦᱩᱭ ᱟᱠᱟᱱᱟ᱾ ᱟᱨ ᱱᱤᱛᱚᱜ ᱱᱚᱝᱠᱟᱱ ᱟᱥᱲᱟ ᱨᱮ, ᱟᱨ ᱟᱞᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱝᱠᱟᱱᱟᱜ ᱦᱮᱱᱟᱜᱼᱟ ᱨᱟᱭᱠᱩᱞ ᱚᱱᱟ ᱵᱞᱚᱠ ᱨᱮ, ᱡᱟᱦᱟᱸ ᱚᱞ ᱟᱠᱟᱱᱟ ᱵᱷᱟᱨᱚᱛᱤᱭᱚ ᱵᱷᱟᱥᱟ ᱥᱚᱢᱚᱨ ᱠᱮᱢᱯ, ᱵᱷᱟᱨᱚᱛᱤᱭᱚ ᱵᱷᱟᱥᱟ ᱜᱨᱤᱥᱢᱚ ᱥᱤᱵᱤᱨ, ᱠᱷᱮᱨᱣᱟᱞ ᱵᱤᱨ ᱚᱞ ᱤᱛᱩᱱ ᱟᱥᱲᱟ ᱠᱩᱞᱤᱭᱟᱹ, ᱟᱨ ᱰᱤᱥᱴᱨᱤᱠᱴ ᱨᱮᱱᱟᱜ ᱢᱚᱭᱩᱨᱵᱷᱚᱸᱡᱽ᱾ ᱱᱚᱝᱠᱟ ᱯᱮ ᱧᱮᱞᱚᱜ ᱠᱟᱱᱟ, ᱟᱨ ᱠᱷᱟᱛᱟ ᱠᱚ ᱩᱴᱷᱟᱹᱣ ᱵᱟᱲᱟᱭᱮᱫᱼᱟ ᱠᱚ ᱱᱚᱝᱠᱟ᱾ ᱡᱮ ᱩᱱᱠᱩ ᱟᱨ ᱜᱤᱫᱽᱨᱟᱹ ᱫᱚ ᱫᱟᱠᱟ ᱨᱮᱸᱜᱮᱡ ᱠᱚᱣᱟ, ᱩᱱ ᱡᱮ ᱩᱴᱷᱟᱹᱣ ᱟᱠᱚ, ᱩᱱᱠᱩ ᱫᱚ ᱢᱟᱲᱟᱝ ᱠᱚ ᱮᱢ ᱠᱮᱫ ᱛᱮ ᱱᱚᱣᱟ ᱠᱷᱟᱛᱟ ᱠᱚ ᱩᱴᱷᱟᱹᱣᱮᱫᱼᱟ ᱠᱚ ᱱᱟ, ᱫᱤᱫᱤ ᱛᱟᱠᱚ᱾ ᱟᱨ ᱤᱧ ᱦᱚᱸ ᱚᱞ ᱦᱩᱭ ᱠᱟᱹᱧ, ᱟᱨ ᱱᱤᱛᱚᱜ ᱤᱧ ᱠᱷᱟᱛᱟ ᱮᱢᱟ, ᱟᱨ ᱯᱩᱭᱞᱩ ᱥᱤᱴᱤᱝ ᱫᱚ ᱱᱚᱰᱮ ᱜᱮ ᱢᱩᱪᱟᱹᱫ ᱟᱠᱟᱱᱟ᱾ ᱟᱫᱚ ᱪᱚᱞᱚ ᱫᱚᱥᱟᱨ ᱥᱤᱴᱤᱝ ᱨᱮ ᱧᱟᱯᱟᱢ ᱟᱵᱚ᱾ ᱫᱚᱥᱟᱨ ᱥᱤᱴᱤᱝ ᱪᱮᱫ ᱞᱮᱠᱟᱱᱟᱜ ᱠᱚᱥᱪᱮᱱ ᱠᱚ ᱠᱩᱠᱞᱤ ᱠᱚ ᱦᱤᱡᱩᱜᱼᱟ, ᱟᱯᱮ ᱠᱚ ᱥᱚᱫᱚᱨ ᱟᱯᱮᱭᱟ᱾ ᱚᱱᱟ ᱪᱚᱞᱚ, ᱛᱮᱦᱮᱧ ᱫᱚ ᱱᱚᱰᱮ ᱜᱮ ᱱᱟᱜ, ᱥᱮᱠᱮᱱᱰ ᱥᱤᱴᱤᱝ ᱵᱚᱱ ᱧᱟᱯᱟᱢᱟ᱾ ᱟᱨ ᱱᱚᱛᱮ ᱫᱚ ᱥᱮᱠᱮᱱᱰ ᱥᱤᱴᱤᱝ ᱪᱟᱹᱞᱩ ᱠᱟᱱᱟ, ᱥᱮᱠᱮᱱᱰ ᱥᱤᱴᱤᱝ ᱨᱮᱱᱟᱜ ᱪᱟᱹᱞᱩ ᱠᱟᱱᱟ᱾ ᱱᱚᱝᱠᱟᱱᱟᱜ ᱡᱟᱦᱟᱸ ᱠᱤ ᱚᱞ ᱵᱟᱲᱟ ᱦᱩᱭ ᱠᱟᱱᱟ, ᱱᱚᱝᱠᱟᱱᱟᱜ᱾ ᱟᱨ ᱠᱩᱠᱞᱤ ᱠᱚ ᱱᱚᱝᱠᱟ ᱦᱮᱡ ᱟᱠᱟᱱ ᱛᱟᱦᱮᱸᱫ, ᱱᱚᱜᱼᱚᱭ ᱱᱟᱥᱮ ᱱᱟᱥᱮ ᱧᱮᱞ ᱠᱟᱱᱟ᱾ ᱟᱨ ᱱᱚᱣᱟ ᱜᱤᱫᱽᱨᱟᱹ ᱠᱚ ᱫᱩᱲᱩᱵ ᱵᱟᱲᱟᱭᱟᱠᱚ, ᱚᱞ ᱵᱟᱲᱟᱭᱮᱫᱼᱟ ᱠᱚ᱾ ᱟᱨ ᱱᱚᱸᱰᱮ ᱫᱚ ᱢᱟᱪᱮᱛᱟᱹᱱᱤ ᱢᱮᱱᱟᱜ ᱠᱚᱣᱟ, ᱢᱟᱪᱮᱛ ᱠᱚ, ᱢᱟᱪᱮᱛᱟᱹᱱᱤ ᱠᱚ ᱢᱮᱱᱟᱜ ᱠᱚᱣᱟ᱾ ᱟᱨ ᱱᱚᱝᱠᱟ ᱯᱮ ᱧᱮᱞᱮᱜᱼᱟ, ᱵᱷᱟᱨᱚᱛᱤᱭᱚ ᱜᱨᱤᱥᱢᱚ ᱱᱚᱝᱠᱟ ᱢᱮᱱᱟᱜᱼᱟ᱾ ᱟᱨ ᱜᱤᱫᱽᱨᱟᱹ ᱯᱮ ᱧᱮᱞ ᱵᱟᱲᱟᱭᱮᱫ ᱠᱚᱣᱟ, ᱱᱚᱝᱠᱟ ᱢᱮᱱᱟᱜ ᱠᱚᱣᱟ᱾ ᱟᱨ ᱤᱧ ᱦᱚᱸᱯᱮ ᱧᱮᱞᱤᱧ ᱠᱟᱱᱟ᱾ ᱟᱨ ᱤᱧ ᱱᱤᱛᱚᱜ ᱤᱧ ᱚᱞ ᱦᱩᱭ ᱠᱟᱱᱟ, ᱵᱤᱱᱤᱰ ᱢᱮᱱᱫᱚ ᱢᱩᱪᱟᱹᱫ ᱠᱟᱜ ᱛᱟᱵᱚᱱ᱾ ᱟᱨ ᱟᱫᱷᱟ ᱜᱷᱚᱱᱴᱟ ᱟᱨ 15 ᱢᱤᱱᱤᱴ ᱢᱮᱱᱟᱜᱼᱟ, ᱢᱩᱪᱟᱹᱫ ᱨᱮᱱᱟᱜ ᱯᱩᱨᱟᱹ ᱵᱤᱱᱤᱰ ᱫᱚ ᱛᱮᱦᱮᱧ ᱮᱠᱫᱚᱢ ᱯᱩᱨᱟᱹ ᱢᱩᱪᱟᱹᱫ ᱛᱟᱵᱚᱱ᱾ ᱟᱨ ᱠᱤᱪᱷᱩ ᱜᱷᱟᱹᱲᱤᱡ ᱪᱟᱹᱞᱩ ᱟᱠᱟᱱ ᱜᱮᱭᱟ ᱱᱟᱜ᱾ ᱟᱨ ᱠᱤᱪᱷᱩ ᱜᱷᱟᱹᱲᱤᱡ ᱯᱚᱨᱮ ᱢᱩᱪᱟᱹᱫ ᱩᱛᱟᱹᱨᱚᱜᱼᱟ ᱵᱤᱱᱤᱰ ᱨᱮᱱᱟᱜ ᱥᱮᱠᱮᱱᱰ ᱥᱤᱴᱤᱝ ᱨᱮᱱᱟᱜ᱾ ᱟᱨ ᱱᱩᱠᱩ ᱮᱢ ᱵᱟᱲᱟᱭᱮᱫ ᱠᱚ ᱡᱳᱨᱥᱳᱨ ᱚᱞ ᱠᱚ ᱪᱟᱹᱞᱩ ᱟᱠᱟᱫ ᱜᱮᱭᱟ ᱱᱟᱜ᱾ ᱟᱨ ᱛᱮᱦᱮᱧᱟᱜ ᱚᱞᱪᱤᱠᱤ ᱵᱤᱱᱤᱰ ᱫᱚ ᱱᱚᱰᱮ ᱢᱩᱪᱟᱹᱫ ᱟᱠᱟᱱᱟ᱾ ᱡᱟᱦᱟᱸ ᱯᱮ ᱧᱮᱞ ᱟᱠᱟᱱ ᱱᱚᱰᱮ ᱠᱤᱪᱷᱩ ᱢᱮᱱᱟᱜ ᱠᱚᱣᱟ ᱱᱟᱜ᱾ ᱟᱨ ᱦᱟᱱᱛᱮ ᱱᱤᱛᱚᱜ ᱩᱴᱷᱟᱹᱜ ᱮᱱᱟ ᱠᱚ, ᱩᱴᱷᱟᱹᱜ ᱮᱱᱟ ᱠᱚ᱾ ᱩᱱᱠᱩ ᱧᱮᱞ ᱫᱟᱲᱮ ᱠᱚᱣᱟ, ᱱᱤᱛᱚᱜ ᱠᱚ ᱩᱴᱷᱟᱹᱜ ᱮᱱᱟ ᱵᱟᱹᱭ ᱵᱟᱹᱭ ᱛᱮ᱾ ᱟᱨ ᱩᱴᱷᱟᱹᱣ ᱪᱟᱵᱟᱭᱮᱱᱟ ᱠᱚ, ᱟᱨ ᱠᱤᱪᱷᱩ ᱢᱮᱱᱟᱜ ᱠᱚᱣᱟ᱾ ᱟᱨ ᱤᱧ ᱦᱚᱸ ᱱᱤᱛᱚᱜ ᱤᱧ ᱩᱴᱷᱟᱹᱜ ᱞᱟᱹᱜᱤᱫ᱾ ᱟᱨ ᱱᱤᱛᱚᱜ ᱫᱚ ᱵᱤᱱᱤᱰ ᱮᱢ ᱪᱟᱵᱟ ᱦᱩᱭ ᱠᱟᱱᱟ, ᱱᱤᱛᱚᱜ ᱨᱩᱣᱟᱹᱲ ᱦᱩᱭᱩᱜ ᱠᱟᱱᱟ᱾ ᱡᱟᱦᱟᱸ ᱠᱤ ᱱᱚᱰᱮ ᱮᱢᱮᱫ ᱛᱟᱦᱮᱸᱫ ᱞᱮ, ᱚᱸᱰᱮ ᱧᱮᱞᱮᱫ ᱟᱯᱮ᱾ ᱟᱨ ᱱᱩᱠᱩ ᱠᱚ ᱩᱴᱷᱟᱹᱜ ᱠᱟᱱᱟ ᱠᱚ, ᱛᱮᱦᱮᱧ ᱫᱚ ᱱᱩᱠᱩ ᱥᱟᱶ ᱤᱧ ᱩᱴᱷᱟᱹᱜ ᱠᱟᱱᱟ, ᱯᱩᱱ ᱛᱮᱧ᱾ ᱟᱨ ᱱᱤᱛᱚᱜ ᱵᱤᱱᱤᱰ ᱪᱟᱵᱟ ᱮᱢ ᱦᱩᱭ ᱠᱟᱱᱟ, ᱟᱨ ᱱᱤᱛᱚᱜ ᱩᱴᱷᱟᱹᱜ ᱦᱩᱭᱩᱜ ᱠᱟᱱᱟ᱾ ᱟᱨ ᱱᱤᱛᱚᱜ ᱫᱚ ᱤᱧ ᱡᱟᱦᱟᱸ ᱮᱠᱡᱟᱢ ᱥᱮᱱᱴᱟᱨ ᱠᱷᱚᱱ ᱩᱰᱩᱠ ᱠᱟᱹᱱᱟᱹᱧ᱾ ᱵᱤᱱᱤᱰ ᱮᱢ ᱠᱷᱚᱱ ᱫᱚ ᱢᱩᱪᱟᱹᱫ ᱟᱠᱟᱱᱟ, ᱛᱮᱦᱮᱧᱟᱜ ᱫᱚ ᱢᱩᱪᱟᱹᱫ ᱟᱠᱟᱱᱟ ᱵᱤᱱᱤᱰ ᱮᱢ ᱫᱚ᱾ ᱟᱨ ᱛᱮᱦᱮᱧ ᱦᱚᱸ ᱟᱹᱰᱤ ᱢᱚᱡᱽ ᱜᱮ ᱛᱟᱦᱮᱸ ᱠᱩᱠᱞᱤ ᱠᱚᱦᱚᱸ᱾ ᱛᱮᱦᱮᱧ ᱫᱚ ᱟᱵᱚᱣᱟᱜ ᱡᱟᱦᱟᱸ ᱥᱚᱝᱵᱤᱫᱷᱟᱱ ᱨᱮ ᱵᱟᱹᱪᱩᱜᱼᱟ ᱫᱷᱟᱨᱟ ᱠᱚ, ᱚᱱᱟ ᱠᱚ ᱤᱫᱤ ᱠᱟᱛᱮ ᱜᱮ ᱛᱟᱦᱮᱸ᱾ ᱫᱷᱟᱨᱟ 1 ᱠᱷᱚᱱ 32 ᱦᱟᱹᱵᱤᱡ᱾ ᱟᱨ 200, 300, 200 ᱠᱷᱚᱱ 400 ᱵᱷᱤᱛᱨᱤ ᱡᱟᱦᱟᱸ ᱛᱤᱱᱟᱹᱜ ᱫᱷᱟᱨᱟ ᱢᱮᱱᱟᱜᱼᱟ, ᱚᱱᱟ ᱠᱚ ᱤᱫᱤ ᱠᱟᱛᱮ ᱦᱮᱡ ᱞᱮᱱ ᱛᱟᱦᱮᱸᱫ, ᱫᱷᱟᱨᱟ ᱠᱚ ᱤᱫᱤ ᱠᱟᱛᱮ ᱜᱮ᱾ ᱟᱨ ᱚᱱᱟᱜᱮ ᱚᱞ ᱦᱩᱭ ᱠᱟᱱ ᱛᱟᱦᱮᱸᱫ, ᱚᱱᱟ ᱠᱚ ᱫᱷᱟᱨᱟ ᱠᱚᱜᱮ᱾ ᱟᱨ ᱛᱮᱦᱮᱧ ᱟᱹᱰᱤ ᱠᱩᱠᱞᱤ ᱦᱚᱸ ᱟᱹᱰᱤ ᱢᱚᱡᱽ ᱜᱮ ᱛᱟᱦᱮᱸ ᱠᱟᱱᱟ, ᱟᱨ ᱚᱞ ᱦᱚᱸ ᱚᱞ ᱵᱟᱲᱟ ᱦᱩᱭ ᱠᱟᱱ ᱜᱮᱭᱟ᱾ ᱟᱨ ᱱᱤᱛᱚᱜ ᱚᱠᱛᱚ ᱯᱟᱠᱟ ᱯᱟᱠᱤ 2ᱴᱟ ᱦᱩᱭᱩᱜ ᱞᱟᱹᱜᱤᱫ᱾ ᱟᱨ ᱡᱚᱛᱚ ᱠᱚ ᱩᱴᱷᱟᱹ ᱪᱟᱵᱟᱭᱮᱱᱟ ᱠᱚ, ᱟᱨ ᱤᱧ ᱜᱮ ᱩᱴᱷᱟᱹ ᱞᱟᱹᱜᱤᱫ᱾ ᱟᱨ ᱱᱚᱝᱠᱟ ᱯᱮ ᱧᱮᱞ ᱠᱟᱫᱤᱧᱟ, ᱧᱮᱞ ᱠᱤᱫᱤᱧᱟ ᱯᱮ, ᱱᱚᱝᱠᱟ ᱟᱯᱮ ᱠᱚ ᱛᱟᱞᱟᱨᱮᱧ ᱥᱚᱫᱚᱨ ᱠᱮᱜᱼᱟ᱾ ᱟᱨ ᱡᱩᱫᱤ ᱱᱚᱝᱠᱟ ᱜᱮ ᱟᱨᱦᱚᱸ ᱟᱹᱰᱤᱜᱟᱱ ᱱᱚᱝᱠᱟ ᱵᱷᱤᱰᱤᱭᱳ ᱧᱮᱞ ᱥᱟᱱᱟᱭᱮᱫ ᱯᱮ ᱠᱷᱟᱱ, ᱱᱚᱣᱟ ᱪᱮᱱᱮᱞ ᱥᱟᱵᱥᱠᱨᱟᱭᱤᱵ ᱫᱚᱦᱚ ᱠᱟᱜ ᱛᱟᱵᱚ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱟᱦᱚᱞᱮ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱡᱚᱦᱟᱨ᱾